ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ TRMS YouTube channel ᱨᱮ᱾ ᱛᱮᱦᱮᱧ ᱟᱯᱮ ᱛᱟᱞᱟᱨᱮ ᱢᱤᱫᱴᱮᱱ ᱱᱟᱣᱟ ᱯᱨᱚᱠᱚᱞᱯᱚ ᱥᱮ ᱥᱠᱤᱢ ᱟᱛᱮᱧ ᱥᱮᱴᱮᱨ ᱟᱠᱟᱱᱟ᱾ ᱚᱱᱟ ᱥᱠᱤᱢ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱛᱤᱭᱚ ᱯᱚᱨᱤᱵᱟᱨ ᱥᱚᱦᱟᱭᱚᱛᱟ ᱯᱨᱚᱠᱚᱞᱯᱚ, ᱢᱮᱱᱫᱚ NFBS᱾ ᱚᱱᱟ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱱᱮᱥᱱᱟᱞ ᱯᱷᱮᱢᱮᱞᱤ ᱵᱮᱱᱤᱯᱷᱤᱴ ᱥᱠᱤᱢ᱾ ᱱᱚᱣᱟ ᱯᱨᱚᱠᱚᱞᱯᱚ ᱫᱟᱨᱟᱭ ᱛᱮ ᱜᱚᱡ ᱟᱠᱟᱱ, ᱡᱟᱦᱟᱸᱭ ᱠᱚ ᱜᱚᱡ ᱥᱮ ᱜᱩᱨᱩᱜ ᱟᱠᱚ, ᱚᱱᱟ ᱛᱟᱭᱱᱚᱢ ᱩᱱᱠᱩ ᱨᱮᱱ ᱯᱚᱨᱤᱵᱟᱨ ᱮᱠᱠᱟᱞᱤᱱ 40,000 ᱴᱟᱠᱟ ᱠᱚ ᱧᱟᱢᱟ᱾ ᱚᱱᱟ ᱧᱟᱢ ᱞᱟᱹᱜᱤᱫ ᱱᱚᱣᱟ ᱢᱤᱫᱴᱮᱱ ᱥᱠᱤᱢ ᱥᱚᱨᱠᱟᱨᱮ ᱮᱢ ᱠᱟᱫᱟᱭ, ᱡᱟᱦᱟᱸ ᱫᱚ BPL ᱛᱟᱹᱞᱤᱠᱟ ᱵᱷᱩᱠᱛᱚ ᱨᱮ ᱡᱟᱦᱟᱸᱭ ᱯᱚᱨᱤᱵᱟᱨ ᱠᱚ ᱢᱮᱱᱟᱜ ᱠᱚᱣᱟ, ᱩᱱᱠᱩ ᱜᱮ ᱱᱚᱣᱟ ᱡᱟᱛᱤᱭᱚ ᱯᱚᱨᱤᱵᱟᱨ ᱥᱚᱦᱟᱭᱚᱛᱟ ᱯᱨᱚᱠᱚᱞᱯᱚ ᱨᱮᱱᱟᱜ ᱥᱩᱵᱤᱫᱷᱟ ᱠᱚ ᱦᱟᱛᱟᱣ ᱫᱟᱲᱮᱭᱟᱜᱼᱟ᱾ ᱚᱱᱟ ᱞᱟᱹᱜᱤᱫ ᱡᱟᱦᱟᱸ ᱠᱚᱨᱚᱱᱤᱭᱚ ᱥᱮ ᱡᱟᱦᱟᱸ ᱥᱤᱥᱴᱮᱢ ᱢᱮᱱᱟᱜ ᱛᱟᱠᱚᱣᱟ, ᱚᱱᱟ ᱥᱤᱥᱴᱮᱢ ᱯᱷᱚᱞᱳ ᱠᱟᱛᱮ ᱱᱚᱣᱟ ᱥᱩᱵᱤᱫᱷᱟ ᱦᱟᱛᱟᱣ ᱦᱩᱭᱩᱜᱼᱟ᱾ ᱥᱤᱥᱴᱮᱢ ᱫᱚ ᱦᱩᱭᱩᱜ ᱠᱟᱱᱟ, ᱯᱨᱚᱛᱷᱚᱢᱚᱛᱚ BPL ᱛᱟᱹᱞᱤᱠᱟ ᱵᱷᱩᱠᱛᱚ ᱯᱚᱨᱤᱵᱟᱨ ᱦᱩᱭᱩᱜ ᱢᱟ, ᱤᱱᱟᱹ ᱥᱟᱶᱛᱮ ᱡᱟᱦᱟᱸ ᱰᱚᱠᱩᱢᱮᱱᱴᱥ ᱠᱚ ᱞᱟᱜᱟᱜᱼᱟ, ᱚᱱᱟ ᱠᱚ ᱵᱤᱥᱛᱟᱨᱤᱛᱚ ᱱᱚᱣᱟ ᱵᱷᱤᱰᱤᱭᱳ ᱛᱟᱞᱟᱛᱤᱧ ᱟᱞᱳᱪᱚᱱᱟ ᱟᱯᱮ ᱠᱟᱱᱟ᱾ ᱥᱟᱶᱛᱮ ᱡᱟᱦᱟᱸ ᱯᱷᱚᱨᱚᱢ ᱯᱮᱨᱮᱡ, ᱪᱮᱫ ᱞᱮᱠᱟᱛᱮ ᱯᱷᱚᱨᱚᱢ ᱯᱮ ᱯᱮᱨᱮᱡᱟ, ᱱᱚᱣᱟ ᱦᱚᱸ ᱱᱚᱣᱟ ᱵᱷᱤᱰᱤᱭᱳ ᱛᱟᱞᱟᱛᱤᱧ ᱫᱮᱠᱷᱟᱣ ᱟᱯᱮ ᱠᱟᱱᱟ᱾ ᱵᱷᱟᱜᱮ ᱴᱷᱤᱠ ᱧᱮᱞ ᱛᱟᱵᱚᱱ ᱯᱮ, ᱛᱟᱦᱚᱞᱮ ᱠᱷᱟᱱ ᱜᱮ ᱱᱤᱡᱮ ᱛᱮᱜᱮ ᱱᱤᱡᱮᱨᱟᱜ ᱯᱷᱚᱨᱢ ᱥᱮ ᱟᱨᱚ ᱡᱟᱦᱟᱸᱭ ᱚᱱᱠᱟ ᱞᱮᱠᱟᱱᱟᱜ ᱱᱚᱣᱟ ᱵᱮᱱᱤᱯᱷᱤᱴ ᱦᱟᱛᱟᱣ ᱨᱮ ᱩᱯᱚᱵᱷᱳᱠᱛᱟ ᱠᱟᱱᱟ ᱠᱚ, ᱩᱱᱠᱩ ᱦᱚᱸ ᱜᱚᱲᱚ ᱯᱮ ᱮᱢ ᱫᱟᱲᱮᱭᱟᱠᱚᱣᱟ᱾ ᱢᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱯᱨᱚᱛᱷᱚᱢ ᱨᱤᱧ ᱫᱮᱠᱷᱟᱣ ᱟᱯᱮ ᱠᱟᱱᱟ ᱱᱚᱣᱟ ᱯᱨᱚᱠᱚᱞᱯᱚ ᱟᱵᱮᱫᱚᱱ ᱞᱟᱹᱜᱤᱫ ᱥᱚᱨᱵᱚᱯᱨᱚᱛᱷᱚᱢ ᱜᱨᱟᱢ ᱯᱚᱧᱪᱟᱭᱮᱛ ᱚᱯᱷᱤᱥ ᱨᱮ ᱪᱟᱞᱟᱜ ᱦᱩᱭᱩᱜᱼᱟ᱾ ᱚᱸᱰᱮ ᱠᱷᱚᱱ ᱯᱷᱨᱚᱢ ᱧᱟᱢᱚᱜᱼᱟ᱾ ᱯᱷᱨᱚᱢ ᱦᱟᱛᱟᱣ ᱠᱟᱛᱮ ᱥᱮ ᱡᱟᱦᱟᱸ ᱱᱤᱨᱫᱤᱥᱴᱚ ᱰᱚᱠᱩᱢᱮᱱᱴᱥ ᱠᱚ ᱯᱮᱨᱮᱡ, ᱯᱷᱨᱚᱢ ᱯᱮᱨᱮᱡ ᱥᱟᱶᱛᱮ ᱰᱚᱠᱩᱢᱮᱱᱴᱥ ᱠᱚ ᱟᱛᱮ ᱱᱤᱨᱫᱤᱥᱴᱚ ᱜᱨᱟᱢ ᱯᱚᱧᱪᱟᱭᱮᱛ ᱚᱯᱷᱤᱥ ᱨᱮᱜᱮ ᱡᱚᱢᱟ ᱦᱩᱭᱩᱜ ᱛᱟᱵᱚᱱᱟ᱾ ᱡᱟᱦᱟᱸ ᱰᱚᱠᱩᱢᱮᱱᱴᱥ ᱠᱚ ᱞᱟᱜᱟᱜ ᱠᱟᱱᱟ, ᱚᱱᱟ ᱠᱚᱫᱚ ᱦᱩᱭᱩᱜ ᱠᱟᱱᱟ, ᱫᱮᱠᱷᱟᱣ ᱟᱯᱮ ᱠᱟᱱᱟ᱾ ᱜᱚᱡ ᱟᱠᱟᱱ ᱦᱚᱲᱟᱜ ᱰᱮᱛᱷ ᱥᱟᱨᱴᱤᱯᱷᱤᱠᱮᱴ ᱥᱮ ᱢᱨᱤᱛᱛᱩ ᱥᱚᱝᱥᱟᱯᱚᱛᱨᱚ, ᱩᱱᱤᱭᱟᱜ ᱵᱷᱳᱴᱟᱨ ᱠᱟᱨᱰ, ᱟᱫᱷᱟᱨ ᱠᱟᱨᱰ, ᱨᱮᱥᱚᱱ ᱠᱟᱨᱰ, ᱱᱚᱣᱟ ᱫᱚ ᱜᱚᱡ ᱟᱠᱟᱱ ᱦᱚᱲᱟᱜ᱾ ᱤᱱᱟᱹ ᱛᱟᱭᱱᱚᱢ ᱡᱟᱦᱟᱸᱭ ᱟᱵᱮᱫᱚᱱ ᱫᱟᱭ, ᱟᱵᱮᱫᱚᱱᱠᱟᱨᱤ, ᱩᱱᱤᱭᱟᱜ voter card, Aadhaar card, ration card, bank ᱯᱟᱥᱵᱳᱭ ᱟᱨ ᱜᱨᱟᱢ ᱯᱚᱧᱪᱟᱭᱮᱛ ᱚᱯᱷᱤᱥ ᱨᱮᱱᱟᱜ ᱤᱱᱠᱟᱢ ᱥᱟᱨᱴᱤᱯᱷᱤᱠᱮᱴ, ᱱᱚᱣᱟ ᱠᱚ ᱯᱨᱚᱛᱛᱮᱠᱴᱤ ᱰᱚᱠᱩᱢᱮᱱᱴᱥ ᱨᱮᱱᱟᱜ ᱜᱮ ᱢᱤᱫ ᱠᱚᱯᱤ ᱠᱟᱛᱮ ᱡᱮᱨᱚᱠᱥ ᱞᱟᱜᱟᱜᱼᱟ᱾ ᱟᱨ ᱱᱚᱣᱟ ᱯᱷᱨᱚᱢ, NFVS ᱨᱮᱱᱟᱜ ᱡᱟᱦᱟᱸ ᱯᱷᱨᱚᱢ, ᱱᱚᱣᱟ ᱯᱷᱨᱚᱢ ᱫᱚ ᱜᱨᱟᱢ ᱯᱚᱧᱪᱟᱭᱮᱛ ᱚᱯᱷᱤᱥ ᱨᱮᱵᱚᱱ ᱧᱟᱢᱟ ᱟᱨ ᱚᱸᱰᱮ ᱜᱮ ᱱᱚᱣᱟ ᱯᱷᱨᱚᱢ ᱯᱮᱨᱮᱡ ᱠᱟᱛᱮ ᱡᱚᱢᱟ ᱦᱩᱭᱩᱜ ᱛᱟᱵᱚᱱᱟ᱾ ᱤᱱᱟᱹ ᱛᱟᱭᱱᱚᱢ ᱯᱷᱨᱚᱢ ᱪᱤᱠᱟᱹ ᱛᱮᱵᱚᱱ ᱯᱮᱨᱮᱡᱟ, ᱚᱱᱟᱧ ᱫᱮᱠᱷᱟᱣ ᱟᱯᱮ ᱠᱟᱱᱟ᱾ ᱱᱚᱰᱮ ᱧᱮᱞ ᱯᱮ, ᱱᱚᱣᱟ NFVS ᱨᱮᱱᱟᱜ ᱢᱤᱫᱴᱟᱝ ᱯᱷᱨᱚᱢ ᱤᱧ ᱟᱹᱜᱩ ᱟᱠᱟᱫᱟ ᱟᱯᱮ ᱛᱟᱞᱟᱨᱮ᱾ ᱯᱨᱚᱛᱷᱚᱢ ᱨᱮ ᱧᱮᱞ ᱯᱮ, ᱱᱚᱰᱮ ᱡᱟᱛᱤᱭᱚ ᱯᱚᱨᱤᱵᱟᱨ ᱥᱚᱦᱟᱭᱚᱛᱟ ᱯᱨᱚᱠᱚᱞᱯᱚ, NFVS᱾ ᱥᱚᱨᱵᱚ ᱯᱨᱚᱛᱷᱚᱢ ᱨᱮ ᱫᱮᱠᱷᱟᱣ ᱟᱯᱮ ᱠᱟᱹᱱᱟᱹᱧ᱾ ᱱᱚᱰᱮ ᱜᱨᱟᱢ ᱯᱚᱧᱪᱟᱭᱮᱛ ᱨᱮᱱᱟᱜ ᱧᱩᱛᱩᱢ ᱯᱮ ᱚᱞᱟ, ᱡᱟᱦᱟᱸ ᱡᱟᱦᱟᱸᱴᱟᱜ ᱜᱨᱟᱢ ᱯᱚᱧᱪᱟᱭᱮᱛ ᱠᱟᱱ ᱛᱟᱯᱮᱭᱟ᱾ ᱤᱱᱟᱹ ᱛᱟᱭᱱᱚᱢ ᱚᱱᱮ 1 ᱱᱚᱢᱵᱚᱨ ᱨᱮ ᱱᱚᱣᱟ ᱥᱟᱞ, ᱡᱮᱫᱤᱱ ᱯᱮ ᱟᱵᱮᱫᱚᱱᱟ, ᱡᱟᱦᱟᱸ ᱥᱟᱞ ᱨᱮ, ᱚᱱᱟ ᱥᱟᱞ ᱨᱮᱱᱟᱜ ᱚᱸᱰᱮ ᱚᱱᱟ ᱥᱟᱞ ᱯᱮ ᱮᱢᱟ᱾ ᱤᱱᱟᱹ ᱛᱟᱭᱱᱚᱢ ᱞᱳᱠᱮᱥᱚᱱ, ᱞᱳᱠᱮᱥᱚᱱ ᱨᱮ ᱱᱤᱡᱮ ᱟᱹᱛᱩ ᱨᱮᱱᱟᱜ ᱧᱩᱛᱩᱢ ᱯᱮ ᱮᱢᱟ, ᱚᱱᱟ ᱢᱚᱣᱡᱟ ᱨᱮᱱᱟᱜ ᱧᱩᱛᱩᱢ᱾ ᱤᱱᱟᱹ ᱛᱟᱭᱱᱚᱢ BPL number ᱟᱨ ᱟᱵᱮᱫᱚᱱᱠᱟᱨᱤ ᱥᱚᱫᱚᱥᱥᱚ ᱱᱚᱢᱵᱚᱨ, ᱱᱚᱣᱟᱴᱟᱜ ID ᱫᱚᱯᱮ ᱧᱟᱢᱟ᱾ ᱱᱚᱣᱟ ᱡᱟᱦᱟᱸ ᱯᱮᱭᱟ ID, ᱵᱨᱤᱛᱟᱵᱩᱛᱤ ᱥᱚᱫᱚᱥᱥᱚ ID, ᱚᱱᱟ ᱫᱚ ᱜᱨᱟᱢ ᱯᱚᱧᱪᱟᱭᱮᱛ ᱚᱯᱷᱤᱥ ᱠᱷᱚᱱ ᱯᱮ ᱧᱟᱢᱟ᱾ ᱤᱱᱟᱹ ᱛᱟᱭᱱᱚᱢ 2 ᱱᱚᱢᱵᱚᱨ ᱫᱚ ᱟᱵᱮᱫᱚᱱ, ᱡᱟᱦᱟᱸᱭ ᱟᱵᱮᱫᱚᱱ ᱫᱟᱭ ᱩᱱᱤᱭᱟᱜ ᱧᱩᱛᱩᱢ ᱚᱞ ᱦᱩᱭᱩᱜᱼᱟ᱾ ᱤᱱᱟᱹ ᱛᱟᱭᱱᱚᱢ 3 ᱱᱚᱢᱵᱚᱨ ᱨᱮ ᱡᱟᱦᱟᱸ ᱢᱮᱱᱟᱜᱼᱟ, ᱡᱟᱦᱟᱸᱭ ᱟᱵᱮᱫᱚᱱ ᱫᱟᱭ ᱩᱱᱤᱭᱟᱜ ᱟᱭᱳ ᱵᱟᱵᱟᱣᱟᱜ ᱧᱩᱛᱩᱢ, ᱠᱤᱝᱵᱟ ᱟᱭᱳ ᱦᱚᱲ ᱠᱷᱮᱛᱨᱮ ᱫᱚ ᱥᱟᱢᱤᱭᱟᱜ ᱧᱩᱛᱩᱢ ᱚᱞ ᱦᱩᱭᱩᱜᱼᱟ᱾ ᱱᱚᱰᱮ ᱧᱮᱞ ᱯᱮ, ᱵᱟᱝᱞᱟ ᱯᱞᱟᱥ ᱤᱝᱨᱮᱡᱤ ᱵᱟᱱᱟᱨ ᱛᱮᱜᱮ ᱱᱚᱰᱮ ᱧᱩᱛᱩᱢ ᱯᱮᱨᱮᱡ ᱦᱩᱭᱩᱜ ᱛᱟᱵᱚᱱᱟ᱾ ᱤᱱᱟᱹ ᱛᱟᱭᱱᱚᱢ 4 ᱱᱚᱢᱵᱚᱨ ᱨᱮ ᱢᱮᱱᱟᱜᱼᱟ, 4 ᱱᱚᱢᱵᱚᱨ ᱦᱮᱱᱟᱜᱼᱟ ᱟᱵᱮᱫᱚᱱᱠᱟᱨᱤᱭᱟᱜ ᱟᱫᱷᱟᱨ ᱱᱚᱢᱵᱚᱨ ᱮᱢ ᱦᱩᱭᱩᱜ ᱛᱟᱵᱚᱱᱟ᱾ ᱤᱱᱟᱹ ᱛᱟᱭᱱᱚᱢ 5 ᱱᱚᱢᱵᱚᱨ ᱨᱮ ᱯᱷᱳᱱ ᱱᱚᱢᱵᱚᱨ ᱮᱢ ᱦᱩᱭᱩᱜ ᱛᱟᱵᱚᱱᱟ, ᱯᱷᱳᱱ ᱱᱚᱢᱵᱚᱨ᱾ ᱤᱱᱟᱹ ᱛᱟᱭᱱᱚᱢ 6 ᱱᱚᱢᱵᱚᱨ ᱨᱮ ᱡᱟᱦᱟᱸᱭ ᱜᱚᱛᱚ ᱟᱠᱟᱱᱟᱭ ᱩᱱᱤ ᱥᱟᱞᱟᱜ ᱟᱵᱮᱫᱚᱱᱠᱟᱨᱤ ᱡᱟᱦᱟᱸᱭ ᱟᱵᱮᱫᱚᱱ ᱫᱟᱭ ᱩᱱᱤᱭᱟᱜ ᱥᱚᱢᱯᱚᱨᱠᱚ ᱪᱮᱫ, ᱡᱟᱦᱟᱸ ᱞᱮᱠᱟ ᱥᱚᱢᱯᱚᱨᱠᱚ ᱦᱩᱭᱩᱜᱼᱟ, ᱥᱟᱢᱤ ᱥᱛᱨᱤ ᱠᱤᱝᱵᱟ ᱯᱤᱛᱟ ᱯᱩᱛᱨᱚ, ᱡᱟᱦᱟᱸ ᱞᱮᱠᱟ ᱦᱩᱭᱩᱜᱼᱟ ᱚᱱᱠᱟ ᱱᱚᱰᱮ ᱯᱮ ᱮᱢᱟ 6 ᱱᱚᱢᱵᱚᱨ ᱨᱮ ᱥᱚᱢᱯᱚᱨᱠᱚ᱾ ᱤᱱᱟᱹ ᱛᱟᱭᱱᱚᱢ 7 ᱱᱚᱢᱵᱚᱨ ᱨᱮ ᱟᱵᱮᱫᱚᱱᱠᱟᱨᱤ ᱯᱨᱚᱫᱷᱟᱱ ᱠᱟᱱᱟᱭ ᱥᱮ ᱵᱟᱝ, ᱡᱟᱦᱟᱸᱭ ᱟᱵᱮᱫᱚᱱ ᱫᱟᱭ ᱩᱱᱤ ᱯᱚᱨᱤᱵᱟᱨ ᱨᱤᱱᱤᱡ ᱦᱮᱰ ᱠᱟᱱᱟᱭ ᱥᱮ ᱵᱟᱝ᱾ ᱦᱮᱸ ᱠᱷᱟᱱ ᱦᱮᱸ, ᱵᱟᱝ ᱠᱷᱟᱱ ᱵᱟᱝ, ᱡᱟᱦᱟᱸᱴᱟᱜ ᱜᱮᱯᱮ ᱮᱢᱟ᱾ ᱤᱱᱟᱹ ᱛᱟᱭᱱᱚᱢ 8 ᱱᱚᱢᱵᱚᱨ ᱨᱮᱫᱚ ᱴᱷᱤᱠᱟᱹᱱᱟ᱾ ᱚᱸᱰᱮ ᱯᱨᱚᱛᱷᱚᱢ ᱨᱮᱵᱚᱱ ᱚᱞᱟ ᱟᱹᱛᱩ ᱨᱮᱱᱟᱜ ᱧᱩᱛᱩᱢ, ᱤᱱᱟᱹ ᱛᱟᱭᱱᱚᱢ ᱯᱳᱥᱴ ᱚᱯᱷᱤᱥ ᱧᱩᱛᱩᱢ, ᱯᱤᱱ ᱱᱚᱢᱵᱚᱨ, ᱟᱨ ᱟᱵᱮᱫᱚᱱᱠᱟᱨᱤ ᱡᱚᱱᱢᱚ ᱛᱟᱹᱨᱤᱠᱷ, ᱡᱟᱦᱟᱸᱭ ᱟᱵᱮᱫᱚᱱ ᱫᱟ ᱩᱱᱤᱭᱟᱜ ᱡᱚᱱᱢᱚ ᱛᱟᱹᱨᱤᱠᱷ, ᱤᱱᱟᱹ ᱛᱟᱭᱱᱚᱢ ᱟᱵᱮᱫᱚᱱᱟᱜ ᱫᱤᱱ ᱛᱮ ᱩᱱᱤᱭᱟᱜ ᱵᱚᱭᱚᱥ ᱛᱟᱭ ᱛᱤᱱᱟᱹᱜ, ᱚᱱᱟ ᱵᱚᱭᱚᱥ ᱱᱚᱰᱮ ᱵᱚᱱ ᱚᱞᱟ᱾ ᱤᱱᱟᱹ ᱛᱟᱭᱱᱚᱢ ᱚᱸᱰᱮ ᱢᱮᱞ ᱯᱷᱤᱢᱮᱞ ᱵᱚᱱ ᱥᱤᱞᱮᱠᱴᱟ, ᱯᱩᱨᱩᱥ ᱢᱚᱦᱤᱞᱟ, 11 ᱱᱚᱢᱵᱚᱨ ᱨᱮ᱾ ᱤᱱᱟᱹ ᱛᱟᱭᱱᱚᱢ 12 ᱱᱚᱢᱵᱚᱨ ᱦᱩᱭᱩᱜ ᱠᱟᱱᱟ ᱢᱨᱤᱛᱚ ᱵᱮᱠᱛᱤ, ᱡᱟᱦᱟᱸᱭ ᱜᱚᱛᱚ ᱟᱠᱟᱱᱟ ᱩᱱᱤᱭᱟᱜ ᱧᱩᱛᱩᱢ ᱵᱚᱱ ᱚᱞᱟ, ᱵᱷᱮᱨᱤ ᱵᱷᱮᱨᱤ ᱤᱢᱯᱚᱨᱴᱮᱱᱴ᱾ ᱵᱷᱟᱜᱮ ᱴᱷᱤᱠ ᱞᱚᱠᱠᱷᱚ ᱛᱟᱵᱚᱱ ᱯᱮ, ᱩᱱᱤᱭᱟᱜ ᱧᱩᱛᱩᱢ ᱵᱚᱱ ᱚᱞᱟ᱾ ᱤᱱᱟᱹ ᱛᱟᱭᱱᱚᱢ 13 ᱱᱚᱢᱵᱚᱨ ᱩᱱᱤ ᱟᱡ ᱵᱟᱵᱟ, ᱡᱟᱦᱟᱸᱭ ᱜᱚᱛᱚ ᱟᱠᱟᱱᱟ ᱩᱱᱤ ᱟᱡ ᱵᱟᱵᱟᱣᱟᱜ ᱧᱩᱛᱩᱢ ᱵᱚᱱ ᱚᱞᱟ᱾ ᱤᱱᱟᱹ ᱛᱟᱭᱱᱚᱢ 14 ᱱᱚᱢᱵᱚᱨ, ᱡᱟᱦᱟᱸᱭ ᱜᱚᱛᱚ ᱟᱠᱟᱱᱟ ᱩᱱᱤᱭᱟᱜ ᱴᱷᱤᱠᱟᱹᱱᱟ ᱵᱚᱱ ᱚᱞᱟ᱾ ᱚᱸᱰᱮ ᱟᱹᱛᱩ, ᱯᱳᱥᱴ ᱚᱯᱷᱤᱥ, ᱯᱤᱱ ᱱᱚᱢᱵᱚᱨ᱾ ᱛᱟᱨᱯᱚᱨᱮ ᱜᱚᱛᱚ ᱟᱠᱟᱱ ᱦᱚᱲᱟᱜ ᱟᱫᱷᱟᱨ ᱱᱚᱢᱵᱚᱨ, ᱵᱷᱳᱴᱟᱨ ᱱᱚᱢᱵᱚᱨ, ᱡᱚᱱᱢᱚ ᱛᱟᱹᱨᱤᱠᱷ, 17 ᱱᱚᱢᱵᱚᱨ ᱡᱚᱱᱢᱚ ᱛᱟᱹᱨᱤᱠᱷ ᱵᱚᱱ ᱚᱞᱟ᱾ ᱡᱚᱱᱢᱚ ᱛᱟᱹᱨᱤᱠᱷ, ᱡᱟᱦᱟᱸᱭ ᱜᱚᱛᱚ ᱟᱠᱟᱱᱟ ᱩᱱᱤᱭᱟᱜ ᱡᱚᱱᱢᱚ ᱛᱟᱹᱨᱤᱠᱷ᱾ ᱤᱱᱟᱹ ᱛᱟᱭᱱᱚᱢ 18 ᱱᱚᱢᱵᱚᱨ ᱦᱩᱭᱩᱜ ᱠᱟᱱᱟ ᱢᱨᱤᱛᱛᱩ ᱛᱟᱹᱨᱤᱠᱷ, ᱡᱮ ᱛᱤᱱ ᱨᱮ ᱜᱚᱛᱚ ᱟᱠᱟᱱᱟᱭ, ᱚᱱᱟ ᱜᱚᱡ ᱟᱠᱟᱱ ᱛᱟᱹᱨᱤᱠᱷ ᱱᱚᱰᱮ ᱵᱚᱱ ᱚᱞᱟ, ᱰᱮᱛᱷ ᱥᱟᱨᱴᱤᱯᱷᱤᱠᱮᱴ ᱨᱮᱵᱚᱱ ᱧᱟᱢᱟ᱾ ᱤᱱᱟᱹ ᱛᱟᱭᱱᱚᱢ 19 ᱱᱚᱢᱵᱚᱨ ᱨᱮ ᱡᱮᱫᱤᱱᱮ ᱜᱚᱛᱚ ᱟᱠᱟᱱᱟᱭ, ᱢᱟᱱᱮ ᱛᱤᱱᱟᱹᱜ ᱵᱚᱪᱷᱚᱨ ᱨᱮ ᱜᱚᱛᱚ ᱟᱠᱟᱱᱟᱭ, ᱛᱤᱱᱟᱹᱜ ᱩᱢᱮᱨ ᱦᱩᱭ ᱠᱟᱛᱮ ᱜᱚᱛᱚ ᱟᱠᱟᱱᱟᱭ, ᱚᱱᱟ ᱩᱢᱮᱨ ᱵᱚᱱ ᱚᱞ ᱛᱟᱭᱟ᱾ ᱪᱮᱫᱟᱜ ᱥᱮ ᱱᱚᱣᱟ ᱵᱮᱱᱤᱯᱷᱤᱴ ᱨᱮᱱᱟᱜ ᱥᱩᱵᱤᱫᱷᱟ ᱫᱚ ᱦᱩᱭᱩᱜ ᱠᱟᱱᱟ 18 ᱠᱷᱚᱱ 59 ᱢᱚᱫᱽᱫᱷᱮ ᱨᱮ ᱵᱚᱭᱚᱥ ᱛᱟᱦᱮᱱ ᱞᱟᱹᱠ ᱠᱟᱱᱟ, ᱛᱚᱵᱮᱱᱟᱭ ᱱᱚᱣᱟ ᱨᱮᱱᱟᱜ ᱥᱩᱵᱤᱫᱷᱟ ᱯᱮ ᱧᱟᱢᱟ᱾ ᱤᱱᱟᱹ ᱛᱟᱭᱱᱚᱢ 20 ᱱᱚᱢᱵᱚᱨ ᱦᱩᱭᱩᱜ ᱠᱟᱱᱟ, ᱚᱱᱟ ᱫᱚ ᱢᱨᱤᱛᱛᱩ ᱨᱮᱱᱟᱜ ᱠᱟᱨᱚᱱ ᱵᱚᱱ ᱚᱞᱟ, ᱪᱮᱫ ᱠᱷᱟᱹᱛᱤᱨ ᱛᱮ ᱜᱚᱛᱚ ᱟᱠᱟᱱᱟᱭ᱾ ᱵᱮᱥᱤᱨ ᱵᱷᱟᱜᱽ ᱜᱮ ᱚᱥᱟᱵᱷᱟᱵᱤᱠ ᱢᱨᱤᱛᱛᱩ ᱦᱩᱭᱩᱜᱼᱟ᱾ ᱤᱱᱟᱹ ᱛᱟᱭᱱᱚᱢ 21 ᱱᱚᱢᱵᱚᱨ ᱨᱮ ᱵᱟᱨᱥᱤᱠ ᱟᱭ, ᱢᱟᱱᱮ ᱩᱱᱤᱭᱟᱜ ᱯᱚᱨᱤᱵᱟᱨ ᱨᱮᱱᱟᱜ ᱟᱭ ᱚᱠᱟ ᱠᱷᱚᱱ ᱦᱩᱭᱩᱜ ᱠᱟᱱᱟ, ᱚᱸᱰᱮ ᱵᱚᱱ ᱚᱞᱟ ᱢᱨᱤᱛᱚ ᱵᱮᱠᱛᱤᱭᱟᱜ ᱟᱭ᱾ ᱟᱨ ᱚᱱᱟ ᱩৎᱥᱚ, 22 ᱱᱚᱢᱵᱚᱨ ᱫᱚ ᱩৎᱥᱚ, ᱢᱟᱱᱮ ᱴᱟᱠᱟ ᱚᱠᱟ ᱠᱷᱚᱱ ᱦᱤᱡᱩᱜ ᱠᱟᱱᱟ, ᱟᱨᱛᱷᱤᱠ ᱟᱭ, ᱪᱟᱥᱵᱟᱥ ᱯᱮ ᱮᱢ ᱫᱟᱲᱮᱭᱟᱜᱼᱟ᱾ ᱤᱱᱟᱹ ᱛᱟᱭᱱᱚᱢ 23 ᱱᱚᱢᱵᱚᱨ ᱨᱮ ᱰᱮᱛᱷ ᱥᱟᱨᱴᱤᱯᱷᱤᱠᱮᱴ ᱨᱮᱱᱟᱜ ᱡᱟᱦᱟᱸ ᱵᱤᱵᱚᱨᱚᱱ ᱥᱮ ᱛᱚᱛᱛᱷᱚ ᱢᱮᱱᱟᱜᱼᱟ, ᱚᱱᱟ 23 ᱱᱚᱢᱵᱚᱨ ᱨᱮᱵᱚᱱ ᱯᱷᱤᱞᱟ᱾ ᱯᱨᱚᱛᱷᱚᱢ ᱨᱮ ᱥᱟᱨᱴᱤᱯᱷᱤᱠᱮᱴ ᱚᱠᱟ ᱠᱷᱚᱱ ᱵᱚᱱ ᱧᱟᱢ ᱠᱟᱫᱟ, ᱰᱮᱛᱷ ᱥᱟᱨᱴᱤᱯᱷᱤᱠᱮᱴ, ᱚᱱᱟ ᱵᱚᱱ ᱚᱞᱟ᱾ ᱤᱱᱟᱹ ᱛᱟᱭᱱᱚᱢ ᱥᱟᱨᱴᱤᱯᱷᱤᱠᱮᱴ ᱱᱚᱢᱵᱚᱨ, ᱰᱮᱛᱷ ᱥᱟᱨᱴᱤᱯᱷᱤᱠᱮᱴ ᱨᱮᱵᱚᱱ ᱧᱟᱢᱟ᱾ ᱯᱨᱚᱫᱟᱱ ᱠᱟᱫᱟ ᱠᱚ ᱛᱤᱥ, ᱛᱤᱥ ᱤᱥᱩ ᱠᱟᱱᱟ, ᱤᱥᱩ ᱰᱮᱴ ᱵᱚᱱ ᱮᱢᱟ᱾ ᱤᱱᱟᱹ ᱛᱟᱭᱱᱚᱢ 24 ᱱᱚᱢᱵᱚᱨ ᱨᱮ ᱦᱩᱭᱩᱜ ᱠᱟᱱᱟ ᱡᱟᱦᱟᱸᱭ ᱟᱵᱮᱫᱚᱱ ᱫᱟᱭ ᱩᱱᱤᱭᱟᱜ ᱮᱠᱟᱣᱩᱱᱴ ᱱᱟᱢᱵᱟᱨ ᱨᱮᱱᱟᱜ ᱰᱤᱴᱮᱞᱥ ᱱᱚᱰᱮ ᱵᱚᱱ ᱯᱮᱨᱮᱡᱟ᱾ ᱡᱮᱢᱚᱱ ᱵᱮᱝᱠ ᱨᱮᱱᱟᱜ ᱧᱩᱛᱩᱢ, ᱥᱟᱠᱷᱟ, ᱚᱠᱟ ᱵᱮᱝᱠ ᱨᱮᱱᱟᱜ ᱥᱟᱠᱷᱟ ᱠᱟᱱ ᱛᱟᱭᱟ, IFSC code, account number, ᱱᱚᱣᱟ ᱵᱚᱱ ᱯᱮᱨᱮᱡ ᱠᱮᱫᱟ᱾ ᱤᱱᱟᱹ ᱛᱟᱭᱱᱚᱢ 25 ᱱᱚᱢᱵᱚᱨ, 25 ᱱᱚᱢᱵᱚᱨ ᱨᱮ ᱠᱮᱴᱟᱜᱚᱨᱤ ᱵᱚᱱ ᱥᱤᱞᱮᱠᱴᱟ᱾ ᱡᱮᱦᱮᱛᱩ ᱥᱟᱱᱛᱟᱲ ᱠᱟᱱᱟ ᱵᱚᱱ, ᱛᱚᱯᱚᱥᱤᱞᱤ ᱩᱯᱚᱡᱟᱹᱛᱤ ᱦᱩᱭᱩᱜᱼᱟ᱾ ᱤᱱᱟᱹ ᱛᱟᱭᱱᱚᱢ ᱡᱮᱫᱤᱱ ᱵᱚᱱ ᱟᱵᱮᱫᱚᱱᱟ ᱥᱮᱫᱤᱱᱟᱜ ᱛᱟᱹᱨᱤᱠᱷ ᱵᱚᱱ ᱮᱢᱟ, ᱯᱩᱨᱟᱹ ᱛᱟᱹᱨᱤᱠᱷ᱾ ᱤᱱᱟᱹ ᱛᱟᱭᱱᱚᱢ ᱟᱵᱮᱫᱚᱱᱠᱟᱨᱤᱭᱟᱜ ᱥᱤᱜᱽᱱᱮᱪᱟᱨ᱾ ᱤᱱᱟᱹ ᱥᱤᱜᱽᱱᱮᱪᱟᱨ ᱦᱩᱭ ᱞᱮᱱᱠᱷᱟᱱ ᱜᱮ ᱱᱚᱣᱟ ᱯᱷᱚᱨᱚᱢ ᱫᱚ ᱯᱮᱨᱮᱡ ᱠᱚᱢᱯᱞᱤᱴ ᱮᱱ ᱛᱟᱵᱚᱱᱟ᱾ ᱱᱚᱝᱠᱟ ᱠᱟᱛᱮ ᱯᱷᱚᱨᱚᱢ ᱯᱮᱨᱮᱡ ᱛᱟᱵᱚᱱ ᱯᱮ ᱥᱚᱴᱷᱤᱠ ᱵᱷᱟᱵᱽᱛᱮ, ᱛᱟᱦᱚᱞᱮ ᱠᱷᱟᱱ ᱜᱮ NFVS ᱨᱮᱱᱟᱜ ᱮᱠᱠᱟᱞᱤᱱ 40,000 ᱴᱟᱠᱟ ᱯᱮ ᱧᱟᱢ ᱫᱟᱲᱮᱭᱟᱜᱼᱟ ᱥᱮ ᱧᱟᱢ ᱟᱯᱮ᱾ ᱟᱨ ᱢᱤᱫᱴᱟᱝ ᱠᱟᱛᱷᱟ, ᱜᱚᱡ ᱟᱠᱟᱱ ᱦᱚᱲᱟᱜ ᱩᱢᱮᱨ ᱫᱚ 18 ᱠᱷᱚᱱ 59 ᱢᱚᱫᱽᱫᱷᱮ ᱨᱮ ᱛᱟᱦᱮᱱ ᱞᱟᱹᱠ ᱠᱟᱱᱟ᱾ 18 ᱠᱷᱚᱱ 59 ᱢᱚᱫᱽᱫᱷᱮ ᱨᱮ ᱜᱚᱡ ᱞᱮᱱᱠᱷᱟᱱ ᱱᱚᱣᱟ ᱨᱮᱱᱟᱜ ᱥᱩᱵᱤᱫᱷᱟ ᱯᱮ ᱧᱟᱢᱟ, ᱵᱟᱝᱠᱷᱟᱱ ᱫᱚ ᱵᱟᱝ᱾ 60 ᱵᱚᱪᱷᱚᱨ ᱩᱨᱫᱷᱮ ᱞᱮᱱᱠᱷᱟᱱ ᱱᱚᱣᱟ ᱨᱮᱱᱟᱜ ᱥᱩᱵᱤᱫᱷᱟ ᱫᱚ ᱵᱟᱝᱵᱚᱱ ᱧᱟᱢᱟ᱾ ᱢᱟ ᱮᱱᱠᱷᱟᱱ ᱱᱚᱝᱠᱟ ᱠᱟᱛᱮ ᱯᱷᱚᱨᱚᱢ ᱯᱮᱨᱮᱡ ᱛᱟᱵᱚᱱ ᱯᱮ ᱟᱨ ᱱᱤᱨᱫᱤᱥᱴᱚ ᱜᱨᱟᱢ ᱯᱚᱧᱪᱟᱭᱮᱛ ᱨᱮ ᱯᱷᱚᱨᱚᱢ ᱠᱟᱞᱮᱠᱥᱚᱱ ᱥᱮ ᱛᱩᱞᱟᱹᱣ ᱠᱟᱛᱮ ᱚᱸᱰᱮ ᱜᱮ ᱡᱚᱢᱟᱭ ᱦᱩᱭᱩᱜ ᱛᱟᱵᱚᱱᱟ᱾ ᱱᱮᱠᱥᱴ ᱟᱵᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱛᱮ ᱟᱯᱮ ᱛᱟᱞᱟᱧ ᱥᱮᱴᱮᱨᱚᱜᱼᱟ᱾ ᱡᱩᱫᱤ ᱤᱧᱟᱹᱜ ᱵᱷᱤᱰᱤᱭᱳ ᱧᱮᱞ ᱠᱟᱛᱮ ᱠᱟᱹᱴᱤᱡ ᱨᱮᱦᱚᱸ ᱜᱚᱲᱚ ᱯᱮ ᱧᱟᱢ ᱠᱟᱫᱟ, ᱛᱟᱦᱚᱞᱮ ᱥᱟᱯᱳᱨᱴᱤᱧ ᱯᱮ, ᱡᱟᱦᱟᱸ ᱫᱚ ᱟᱵᱟᱨ ᱱᱮᱠᱥᱴ ᱵᱷᱤᱰᱤᱭᱳ ᱠᱚᱨᱟᱣ ᱨᱮᱱᱟᱜ ᱢᱳᱴᱤᱵᱷᱮᱥᱚᱱ ᱤᱧ ᱧᱟᱢ ᱢᱟ᱾ ᱢᱟ ᱮᱱᱠᱷᱟᱱ ᱡᱚᱦᱟᱨ᱾